ᱡᱚᱦᱟᱨ ᱯᱷᱨᱮᱱᱰ, ᱤᱧ ᱚᱥᱳᱠ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱫᱮᱞᱟ ᱵᱚ ᱛᱮᱦᱮᱧ ᱤᱧ ᱟᱵᱚ ᱴᱷᱮᱱ ᱟᱹᱜᱩ ᱠᱟᱛᱮᱧ ᱦᱮᱡ ᱟᱠᱟᱱᱟ᱾ ᱛᱚ ᱱᱚᱣᱟ ᱟᱵᱚ ᱤᱱᱵᱚᱠᱥ ᱟᱵᱚ ᱪᱮᱫ ᱠᱟᱱᱟ ᱢᱮᱱᱛᱮ᱾ ᱛᱚ ᱧᱮᱞ ᱢᱟ ᱪᱮᱫ ᱚᱞ ᱟᱠᱟᱱᱟ᱾ ᱚᱡᱽᱨᱟ ᱧᱚᱜ ᱠᱟᱱᱟ᱾ ᱛᱚ ᱧᱮᱞ ᱢᱮ᱾ ᱛᱚ ᱧᱮᱞ ᱢᱮ ᱪᱮᱫ ᱚᱞ ᱟᱠᱟᱱᱟ᱾ ᱛᱚ ᱚᱞ ᱟᱠᱟᱱᱟ ᱥᱟᱱᱛᱟᱲᱤ ᱠᱨᱤᱭᱮᱴᱤᱵᱷᱤᱴᱤ᱾ ᱛᱚ ᱚᱥᱳᱠ ᱥᱚᱨᱮᱱ, ᱚᱱᱠᱟ ᱠᱷᱚᱱᱤ ᱵᱟᱡᱟᱨ, ᱵᱤᱱᱟ ᱯᱟᱴᱤᱭᱟ, ᱥᱚᱝᱜᱚᱢ, 758078 ᱯᱷᱳᱱ ᱱᱚᱢᱵᱚᱨ᱾ ᱛᱚ ᱯᱷᱨᱮᱱᱰ, ᱱᱚᱣᱟ ᱪᱮᱫ ᱠᱟᱱᱟ ᱡᱮ ᱥᱟᱱᱛᱟᱲᱤ ᱠᱨᱤᱭᱮᱴᱤᱵᱷᱤᱴᱤ ᱚᱞ ᱟᱠᱟᱱᱟ᱾ ᱛᱚ ᱱᱚᱣᱟ ᱟᱹᱞᱤᱧᱟᱜ ᱪᱮᱱᱮᱞ ᱠᱟᱱᱟ᱾ ᱛᱚ ᱱᱚᱣᱟ ᱪᱮᱱᱮᱞ ᱛᱮ ᱪᱮᱫ ᱦᱮᱡ ᱟᱠᱟᱱᱟ ᱚᱱᱟ ᱵᱚ ᱧᱮᱞᱟ᱾ ᱛᱚ ᱧᱮᱞ ᱠᱮᱜᱼᱟ ᱟᱵᱚ, ᱛᱚ ᱱᱚᱣᱟ ᱟᱵᱚ ᱤᱱᱵᱚᱠᱥ ᱟᱵᱚ ᱡᱮ ᱱᱚᱣᱟ ᱵᱷᱤᱛᱨᱤ ᱨᱮ ᱪᱮᱫ ᱢᱮᱱᱟᱜᱼᱟ᱾ ᱛᱚ ᱯᱷᱨᱮᱱᱰ, ᱱᱚᱣᱟ ᱟᱹᱞᱤᱧ ᱪᱮᱫ ᱦᱚᱸ ᱚᱱᱠᱟ ᱵᱟᱹᱞᱤᱧ ᱠᱤᱨᱤᱧ ᱟᱠᱟᱫᱼᱟ ᱥᱮ ᱵᱟᱹᱞᱤᱧ ᱟᱯᱞᱟᱭ ᱟᱠᱟᱫᱼᱟ ᱪᱮᱫ ᱦᱚᱸ, ᱠᱷᱟᱹᱞᱤ ᱟᱹᱞᱤᱧ ᱱᱚᱣᱟ ᱧᱟᱢ ᱟᱠᱟᱫ ᱞᱤᱧ᱾ ᱛᱚ ᱟᱹᱞᱤᱧ ᱦᱚᱸ ᱵᱟᱹᱞᱤᱧ ᱵᱟᱲᱟᱭ ᱫᱟᱲᱮᱭᱟᱜ ᱠᱟᱱᱟ ᱱᱚᱣᱟ ᱪᱮᱫ ᱠᱟᱱᱟ᱾ ᱛᱚ ᱠᱷᱩᱞᱟᱹᱣ ᱞᱮᱠᱷᱟᱱ ᱟᱵᱚ ᱵᱚ ᱵᱟᱲᱟᱭ ᱫᱟᱲᱮᱭᱟᱜᱼᱟ ᱪᱮᱫ ᱠᱟᱱᱟ ᱢᱮᱱᱛᱮ᱾ ᱛᱚ ᱟᱹᱞᱤᱧ ᱴᱷᱮᱱ ᱵᱟᱨᱭᱟ ᱵᱟᱨᱭᱟ ᱢᱮᱱᱟᱜᱼᱟ᱾ ᱛᱚ ᱱᱚᱜᱼᱚᱭ ᱢᱤᱫᱴᱤᱡ ᱟᱨ ᱱᱚᱜᱼᱚᱭ ᱢᱤᱫᱴᱤᱡ᱾ ᱛᱚ ᱮᱱᱠᱷᱟᱱ ᱟᱵᱚ ᱠᱷᱩᱞᱟᱹᱭᱟᱵᱚ ᱢᱤᱫᱴᱤᱡ᱾ ᱛᱚ ᱱᱚᱣᱟ ᱦᱩᱭᱩᱜ ᱠᱟᱱᱟ, ᱧᱮᱞ ᱢᱟ᱾ ᱛᱚ ᱮᱸᱰᱮ ᱠᱷᱚᱱ ᱛᱮ ᱠᱷᱩᱞᱟᱹᱭᱟᱵᱚ᱾ ᱪᱮᱫ ᱠᱟᱱᱟ? ᱣᱟᱣ, ᱯᱷᱨᱮᱱᱰ, ᱱᱚᱜᱼᱚᱭ᱾ ᱛᱚ ᱩᱞᱴᱟᱹ ᱛᱮ ᱧᱮᱞᱚᱜ ᱠᱟᱱᱟ, ᱱᱚᱣᱟ ᱦᱩᱭᱩᱜ ᱠᱟᱱᱟ ᱜᱩᱜᱽᱞᱤ ᱯᱮ ᱯᱟᱥᱴᱟ ᱥᱮᱫ ᱠᱷᱚᱱᱟᱜ ᱱᱚᱣᱟ ᱦᱮᱡ ᱟᱠᱟᱱᱟ᱾ ᱛᱚ ᱱᱚᱣᱟ ᱟᱵᱚ ᱪᱮᱫ ᱞᱮᱠᱟ ᱨᱮᱵᱚ ᱧᱟᱢᱟ? ᱟᱯᱮ ᱠᱚᱢᱮᱱᱴ ᱵᱚᱠᱥ ᱨᱮ ᱠᱚᱢᱮᱱᱴ ᱢᱟ ᱡᱩᱫᱤ ᱟᱯᱮ ᱱᱚᱣᱟ ᱫᱚᱨᱠᱟᱨᱚᱜ ᱠᱟᱱᱟ ᱯᱮ᱾ ᱛᱚ ᱚᱱᱟ ᱪᱮᱫ ᱠᱟᱱᱟ? ᱛᱚ ᱱᱚᱰᱮ ᱟᱵᱚ ᱥᱠᱮᱱ ᱟᱠᱟᱫ ᱠᱷᱟᱱ ᱵᱚ ᱵᱷᱤᱢ UPI app ᱯᱨᱳᱵᱷᱟᱭᱤᱰ ᱟᱠᱟᱫᱼᱟ ᱡᱮ ᱱᱚᱣᱟ ᱵᱟᱨᱠᱳᱰ, ᱱᱚᱣᱟ ᱵᱟᱨᱠᱳᱰ ᱡᱩᱫᱤ ᱟᱵᱚ ᱥᱠᱮᱱ ᱟᱵᱚ, ᱮᱱᱠᱷᱟᱱ ᱫᱚ ᱟᱵᱚ ᱪᱮᱫ ᱵᱚ ᱧᱟᱢᱟ? ᱛᱚ ᱡᱟᱦᱟᱸ ᱨᱮᱜᱮ ᱟᱵᱚ ᱡᱤᱱᱤᱥ ᱵᱚ ᱠᱤᱨᱤᱧ ᱠᱮᱜᱼᱟ, ᱛᱚ ᱱᱚᱣᱟ ᱵᱤᱡᱽᱱᱮᱥᱢᱮᱱ ᱠᱚ ᱞᱟᱹᱜᱤᱫ ᱴᱷᱤᱠᱚᱜᱼᱟ᱾ ᱡᱟᱦᱟᱸ ᱵᱤᱡᱽᱱᱮᱥ ᱮᱜᱼᱟ ᱠᱚ, ᱵᱮᱯᱟᱨ ᱠᱟᱱᱟ ᱠᱚ, ᱡᱟᱦᱟᱸ ᱫᱚᱠᱟᱱ ᱠᱚ ᱠᱷᱩᱞᱟᱹᱣ ᱟᱠᱟᱫ, ᱩᱱᱠᱩ ᱠᱚ ᱞᱟᱹᱜᱤᱫ ᱱᱚᱣᱟ ᱫᱚ ᱴᱷᱤᱠᱚᱜᱼᱟ᱾ ᱛᱚ ᱱᱚᱣᱟ ᱡᱩᱫᱤ ᱚᱠᱚᱭ ᱠᱚ ᱫᱚᱨᱠᱟᱨᱚᱜ ᱠᱟᱱᱟ, ᱛᱚ ᱟᱯᱮ ᱪᱮᱫ ᱞᱮᱠᱟ ᱨᱮᱯᱮ ᱧᱟᱢᱟ, ᱚᱱᱟ ᱯᱨᱚᱥᱮᱥ ᱵᱷᱤᱰᱤᱭᱳ ᱢᱤᱫᱴᱤᱧ ᱵᱮᱱᱟᱣᱟ᱾ ᱛᱚ ᱟᱯᱮ ᱡᱩᱫᱤ ᱱᱚᱝᱠᱟᱱᱟᱜ ᱵᱟᱨᱠᱳᱰ ᱯᱮ ᱫᱚᱨᱠᱟᱨᱚᱜ ᱠᱟᱱᱟ, ᱛᱚ ᱱᱚᱣᱟ ᱪᱮᱫ ᱞᱮᱠᱟ ᱨᱮᱵᱚ ᱵᱮᱱᱟᱣ ᱦᱚᱪᱚᱭᱟ, ᱚᱱᱟ ᱤᱫᱤ ᱠᱟᱛᱮᱧ ᱞᱟᱹᱭ ᱟᱵᱚᱱᱟ᱾ ᱛᱚ ᱱᱚᱣᱟ ᱦᱩᱭᱩᱜ ᱠᱟᱱᱟ ᱥᱤᱫᱷᱟᱹ ᱰᱟᱭᱨᱮᱠᱴ ᱟᱵᱚ ᱱᱚᱰᱮ ᱮᱢ ᱟᱠᱟᱫᱼᱟᱭ ᱪᱮᱫ, ᱜᱩᱜᱽᱞᱤ ᱯᱮ, ᱮᱸᱰᱮ ᱠᱷᱚᱱ ᱛᱮ ᱯᱷᱳᱱ ᱯᱮ, ᱯᱮᱴᱤᱮᱢ, ᱮᱭᱟᱨᱴᱮᱞ᱾ ᱛᱚ ᱱᱤᱱᱟᱹᱜ ᱮᱢ ᱟᱠᱟᱫᱼᱟ, ᱱᱤᱭᱟᱹ ᱯᱩᱱᱭᱟᱹ ᱵᱷᱤᱛᱨᱤ ᱠᱷᱚᱱᱟᱜ ᱟᱵᱚ ᱡᱟᱦᱟᱸ ᱮᱯ ᱜᱮ ᱳᱯᱮᱱ ᱠᱟᱛᱮ ᱟᱵᱚ ᱥᱠᱮᱱ ᱟᱵᱚ, ᱥᱠᱮᱱ ᱟᱠᱟᱫ ᱠᱷᱟᱱ ᱵᱚ, ᱮᱸᱰᱮ ᱠᱷᱚᱱ ᱛᱮ ᱦᱤᱡᱩᱜᱼᱟ ᱚᱯᱥᱚᱱ ᱯᱮ ᱞᱟᱹᱜᱤᱫ ᱛᱮ᱾ ᱟᱵᱚ ᱚᱸᱰᱮ ᱵᱚ ᱛᱤᱱᱟᱹᱜ ᱱᱟᱦᱟᱜ ᱟᱵᱚ ᱥᱟᱢᱟᱱ ᱵᱚ ᱠᱤᱨᱤᱧᱮᱜᱼᱟ, ᱤᱱᱟᱹᱜ ᱟᱵᱚ ᱚᱸᱰᱮ ᱯᱮ ᱡᱟᱦᱟᱸ ᱨᱮ ᱚᱞ ᱟᱠᱟᱫ ᱚᱸᱰᱮ ᱴᱟᱭᱤᱯ ᱠᱟᱛᱮ ᱱᱤᱱᱟᱹᱜ ᱯᱩᱭᱥᱟᱹ, ᱡᱩᱫᱤ 50 ᱴᱟᱠᱟ, 50 ᱴᱟᱠᱟ ᱚᱸᱰᱮ ᱴᱟᱭᱤᱯ ᱠᱟᱛᱮ ᱮᱸᱰᱮ ᱠᱷᱚᱱ ᱛᱮ ᱟᱵᱚ ᱵᱚ ᱥᱟᱵᱢᱤᱴ ᱠᱮᱫ ᱠᱷᱟᱱ ᱜᱮ, ᱯᱮ ᱠᱮᱫ ᱠᱷᱟᱱ ᱜᱮ ᱟᱵᱚᱣᱟᱜ ᱮᱠᱟᱣᱩᱱᱴ ᱠᱷᱚᱱᱟᱜ ᱰᱟᱭᱨᱮᱠᱴ ᱱᱚᱣᱟ ᱡᱟᱦᱟᱸ ᱵᱚ ᱥᱠᱮᱱ ᱠᱟᱜᱼᱟ, ᱱᱚᱣᱟ ᱰᱟᱭᱨᱮᱠᱴ ᱵᱮᱝᱠ ᱮᱠᱟᱣᱩᱱᱴ ᱛᱮ ᱥᱮᱱᱚᱜᱼᱟ᱾ ᱛᱚ ᱱᱚᱣᱟ ᱫᱚ ᱦᱩᱭᱩᱜ ᱠᱟᱱᱟ ᱵᱤᱡᱽᱱᱮᱥ ᱠᱚ ᱞᱟᱹᱜᱤᱫ, ᱡᱟᱦᱟᱸ ᱵᱤᱡᱽᱱᱮᱥ ᱢᱮᱱᱮ ᱡᱟᱦᱟᱸ ᱫᱚᱠᱟᱱ, ᱡᱟᱦᱟᱸ ᱯᱨᱚᱰᱟᱠᱴ ᱠᱚ ᱟᱹᱠᱷᱨᱤᱧᱮᱜᱼᱟ, ᱟᱨ ᱵᱟᱝᱠᱷᱟᱱ ᱡᱟᱦᱟᱱᱟᱜ ᱜᱮ ᱚᱱᱠᱟ ᱟᱹᱠᱷᱨᱤᱧᱮᱜᱼᱟ ᱠᱚ, ᱩᱱᱠᱩ ᱠᱚ ᱞᱟᱹᱜᱤᱫ ᱱᱚᱣᱟ ᱫᱚ᱾ ᱛᱚ ᱱᱚᱣᱟ ᱡᱩᱫᱤ ᱟᱵᱚ ᱵᱚ ᱫᱚᱨᱠᱟᱨᱚᱜ ᱠᱟᱱᱟ, ᱟᱯᱮ ᱯᱮ ᱫᱚᱨᱠᱟᱨᱚᱜ ᱠᱟᱱᱟ, ᱱᱚᱣᱟ ᱡᱩᱫᱤ ᱟᱯᱮ ᱯᱮ ᱫᱚᱨᱠᱟᱨᱚᱜ ᱠᱟᱱᱟ, ᱮᱱᱠᱷᱟᱱ ᱟᱯᱮ ᱠᱚᱢᱮᱱᱴ ᱵᱚᱠᱥ ᱨᱮ ᱠᱚᱢᱮᱱᱴ ᱢᱟ, ᱵᱟᱝᱟ ᱟᱞᱮ ᱞᱮ ᱫᱚᱨᱠᱟᱨᱚᱜ ᱠᱟᱱᱟ, ᱮᱱᱠᱷᱟᱱ ᱱᱚᱣᱟ ᱟᱯᱮ ᱪᱮᱫ ᱞᱮᱠᱟ ᱨᱮᱯᱮ ᱧᱟᱢᱟ, ᱚᱱᱟ ᱤᱫᱤ ᱠᱟᱛᱮ ᱵᱷᱤᱰᱤᱭᱳ ᱤᱧᱤᱧ ᱵᱮᱱᱟᱣᱟ᱾ ᱛᱚ ᱯᱷᱨᱮᱱᱰ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱱᱚᱣᱟ ᱪᱮᱱᱮᱞ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱚᱞ ᱟᱠᱟᱱ ᱴᱷᱮᱱ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱤᱱᱟᱹ ᱱᱳᱴᱤᱯᱷᱤᱠᱮᱥᱚᱱ ᱨᱮ ᱠᱞᱤᱠ ᱢᱟ᱾ ᱛᱚ ᱱᱚᱣᱟ ᱞᱟᱹᱭᱟᱫ ᱵᱚᱱᱟᱹᱧ ᱪᱮᱫ ᱠᱟᱱᱟ᱾ ᱛᱚ ᱜᱩᱜᱽᱞᱤ ᱯᱮ ᱥᱮᱫ ᱠᱷᱚᱱᱟᱜ ᱟᱵᱚ ᱱᱚᱣᱟ ᱠᱚ ᱮᱢ ᱟᱠᱟᱫ ᱵᱚᱱᱟ᱾ ᱛᱚ ᱚᱱᱟ ᱥᱟᱶᱛᱮ ᱛᱟᱦᱮᱱ ᱠᱟᱱᱟ ᱥᱴᱮᱱᱰ᱾ ᱥᱴᱮᱱᱰ ᱟᱵᱚ ᱪᱮᱫ ᱵᱚ ᱪᱤᱠᱟᱹᱭᱟ? ᱱᱚᱣᱟ ᱛᱟᱭᱚᱢ ᱨᱮ ᱱᱚᱝᱠᱟ ᱵᱚ ᱞᱟᱜᱟᱣᱟ᱾ ᱱᱚᱝᱠᱟ ᱞᱟᱜᱟᱣ ᱠᱟᱛᱮ ᱱᱚᱝᱠᱟ ᱟᱨᱟᱢ ᱥᱮ ᱱᱚᱝᱠᱟ ᱛᱟᱦᱮᱱᱟ, ᱱᱚᱝᱠᱟ ᱛᱟᱦᱮᱱᱟ ᱴᱮᱵᱩᱞ ᱨᱮ᱾ ᱧᱮᱞ ᱵᱟᱲᱟ ᱟᱠᱟᱫ ᱜᱮᱭᱟ ᱟᱯᱮ ᱫᱚᱠᱟᱱ ᱠᱚᱨᱮ᱾ ᱮᱸᱰᱮ ᱠᱷᱚᱱ ᱛᱮ ᱱᱚᱰᱮ ᱟᱵᱚ ᱟᱨ ᱪᱮᱫ ᱪᱮᱫ ᱵᱚ ᱧᱟᱢᱮᱜᱼᱟ, ᱪᱮᱫ ᱪᱮᱫ ᱵᱚ ᱧᱟᱢᱮᱜᱼᱟ, ᱱᱚᱣᱟ ᱵᱷᱤᱛᱨᱤ ᱨᱮᱵᱚ ᱠᱷᱩᱞᱟᱹᱭᱟ᱾ ᱛᱚ ᱱᱚᱰᱮ ᱦᱮᱡ ᱮᱱᱟ, ᱜᱩᱜᱽᱞᱤ ᱯᱮ ᱟᱥᱮᱯᱴ ᱦᱮᱭᱟᱨ᱾ ᱛᱚ ᱥᱴᱤᱠᱟᱨ ᱮᱢ ᱟᱠᱟᱫᱼᱟ᱾ ᱛᱚ ᱱᱚᱣᱟ ᱥᱴᱤᱠᱟᱨ ᱵᱟᱨᱭᱟ ᱮᱢ ᱟᱠᱟᱫᱼᱟ, ᱮᱸᱰᱮ ᱠᱷᱚᱱ ᱛᱮ ᱱᱚᱣᱟ ᱥᱴᱤᱠᱟᱨ ᱦᱚᱸ ᱵᱟᱨᱭᱟ ᱜᱮ ᱮᱢ ᱟᱠᱟᱫᱼᱟ᱾ ᱱᱚᱣᱟ ᱟᱵᱚ ᱡᱟᱦᱟᱸ ᱨᱮᱜᱮ ᱵᱚ ᱞᱟᱴᱷᱟ ᱫᱟᱲᱮᱭᱟᱜᱼᱟ᱾ ᱛᱚ ᱱᱚᱰᱮ ᱧᱮᱞ ᱢᱮ ᱟᱵᱚ ᱪᱮᱫ ᱜᱩᱜᱽᱞᱤ ᱯᱮ, ᱯᱷᱳᱱ ᱯᱮ, ᱯᱮᱴᱤᱮᱢ, ᱮᱭᱟᱨᱴᱮᱞ, ᱱᱚᱣᱟ ᱯᱩᱱᱭᱟ ᱮᱯ ᱵᱷᱤᱛᱨᱤ ᱠᱷᱚᱱᱟᱜ ᱟᱵᱚ ᱥᱠᱮᱱ ᱠᱟᱛᱮ ᱟᱵᱚ ᱵᱚ ᱯᱮᱭᱟ, ᱰᱟᱭᱨᱮᱠᱴ ᱱᱚᱣᱟ ᱵᱮᱝᱠ ᱛᱮ ᱥᱮᱱᱚᱜᱼᱟ ᱯᱩᱭᱥᱟᱹ᱾ ᱡᱩᱫᱤ ᱟᱵᱚ ᱡᱟᱦᱟᱱᱟᱜ ᱜᱮ ᱢᱤᱫᱴᱤᱡ ᱠᱤᱨᱤᱧ ᱠᱮᱜᱼᱟ ᱵᱚ ᱥᱟᱢᱟᱱ, ᱥᱟᱢᱟᱱ ᱵᱚ ᱠᱤᱨᱤᱧ ᱠᱮᱜᱼᱟ, ᱮᱱᱠᱷᱟᱱ ᱟᱵᱚ ᱴᱷᱮᱱ ᱯᱩᱭᱥᱟᱹ ᱵᱟᱹᱪᱩᱜ ᱟᱹᱱᱤᱡ, ᱯᱩᱭᱥᱟᱹ ᱵᱟᱹᱪᱩᱜ ᱟᱹᱱᱤᱡ, ᱟᱵᱚ ᱪᱮᱫ ᱵᱚ ᱪᱤᱠᱟᱹᱭᱟ? ᱟᱵᱚ ᱯᱷᱳᱱ ᱯᱮ ᱨᱮ ᱢᱮᱱᱟᱜᱼᱟ, ᱵᱟᱝᱠᱷᱟᱱ ᱜᱩᱜᱽᱞᱤ ᱯᱮ ᱨᱮ ᱢᱮᱱᱟᱜᱼᱟ, ᱟᱨ ᱵᱟᱝᱠᱷᱟᱱ ᱯᱮᱴᱤᱮᱢ ᱨᱮ ᱢᱮᱱᱟᱜᱼᱟ, ᱵᱟᱝᱠᱷᱟᱱ ᱮᱭᱟᱨᱴᱮᱞ ᱨᱮ ᱵᱟᱞᱟᱱᱥ ᱢᱮᱱᱟᱜᱼᱟ᱾ ᱛᱚ ᱟᱵᱚ ᱚᱸᱰᱮ ᱠᱷᱚᱱᱟᱜ ᱟᱵᱚ ᱰᱟᱭᱨᱮᱠᱴ ᱥᱠᱮᱱ ᱟᱵᱚ᱾ ᱛᱚ ᱚᱱᱟ ᱮᱯ ᱛᱮ ᱥᱮᱱ ᱠᱟᱛᱮ ᱟᱵᱚ ᱥᱠᱮᱱ ᱟᱵᱚ, ᱯᱮ ᱤᱭᱟᱹ ᱴᱷᱮᱱ ᱦᱮᱡ ᱠᱟᱛᱮ ᱥᱠᱮᱱ ᱟᱵᱚ, ᱥᱠᱮᱱ ᱠᱟᱛᱮ ᱟᱵᱚ ᱤᱫᱤ ᱵᱚᱱᱟ ᱰᱟᱭᱨᱮᱠᱴ ᱯᱮ ᱞᱟᱹᱜᱤᱫ ᱛᱮ᱾ ᱯᱮ ᱟᱵᱚ ᱛᱤᱱᱟᱹᱜ ᱯᱩᱭᱥᱟᱹ ᱟᱵᱚ ᱵᱚ ᱮᱢᱟᱭ ᱠᱟᱛᱷᱟ ᱩᱱᱤ ᱫᱚᱠᱟᱱᱤ, ᱤᱱᱟᱹᱜ ᱚᱸᱰᱮ ᱟᱵᱚ ᱚᱞ ᱠᱟᱛᱮ ᱯᱮ ᱠᱟᱛᱮ ᱯᱮ ᱨᱮᱵᱚ ᱠᱞᱤᱠᱟ᱾ ᱯᱮ ᱨᱮᱵᱚ ᱠᱞᱤᱠ ᱠᱮᱫ ᱠᱷᱟᱱ ᱜᱮ ᱰᱟᱭᱨᱮᱠᱴ ᱟᱡᱟᱜ ᱡᱟᱦᱟᱸ ᱡᱮ ᱱᱚᱰᱮ ᱵᱟᱨᱠᱳᱰ ᱵᱮᱱᱟᱣ ᱠᱚᱜᱼᱟ, ᱚᱱᱟ ᱵᱮᱝᱠ ᱰᱤᱴᱮᱞ ᱮᱢ ᱠᱚᱜᱼᱟ, ᱚᱱᱟ ᱵᱮᱝᱠ ᱰᱤᱴᱮᱞ ᱡᱟᱦᱟᱸ ᱮᱢ ᱠᱚᱜᱼᱟ, ᱚᱱᱟ ᱵᱮᱝᱠ ᱨᱮ ᱰᱟᱭᱨᱮᱠᱴ ᱥᱮᱱᱚᱜᱼᱟ ᱯᱩᱭᱥᱟᱹ᱾ ᱛᱚ ᱟᱡ ᱴᱷᱮᱱ ᱦᱚᱸ ᱢᱮᱥᱮᱡᱽ ᱦᱤᱡᱩᱜᱼᱟ, ᱵᱟᱝᱟ ᱯᱩᱭᱥᱟᱹ ᱦᱮᱡ ᱮᱱᱟ ᱢᱮᱱᱛᱮ᱾ ᱛᱚ ᱯᱷᱨᱮᱱᱰ, ᱟᱯᱮ ᱡᱩᱫᱤ ᱱᱚᱝᱠᱟ ᱵᱤᱡᱽᱱᱮᱥ ᱮ ᱟᱯᱮ, ᱡᱟᱦᱟᱸ ᱫᱚᱠᱟᱱ ᱠᱚᱨᱮ ᱡᱩᱫᱤ ᱟᱯᱮ ᱯᱮ ᱛᱟᱦᱮᱱ ᱠᱟᱱᱟ, ᱡᱮ ᱫᱚᱠᱟᱱ ᱟᱠᱟᱫ ᱯᱮ, ᱮᱱᱠᱷᱟᱱ ᱟᱯᱮ ᱡᱩᱫᱤ ᱱᱚᱝᱠᱟᱱᱟᱜ ᱫᱚᱨᱠᱟᱨ ᱠᱟᱱᱟ, ᱛᱚ ᱦᱚᱸ ᱱᱚᱝᱠᱟᱱᱟᱜ ᱫᱚᱨᱠᱟᱨ ᱠᱟᱱᱟ, ᱛᱚ ᱮᱱᱠᱷᱟᱱ ᱟᱯᱮ ᱡᱩᱫᱤ ᱵᱟᱯᱮ ᱧᱟᱢ ᱫᱟᱲᱮᱭᱟᱜ ᱠᱟᱱᱟ, ᱱᱚᱝᱠᱟᱱᱟᱜ ᱵᱮᱱᱟᱣ ᱦᱚᱪᱚ ᱥᱟᱱᱟᱭᱮᱫ ᱯᱮᱭᱟ ᱯᱷᱨᱤ ᱛᱮᱜᱮ, ᱯᱩᱭᱥᱟᱹ ᱦᱚᱸ ᱮᱢ ᱫᱚ ᱵᱟᱭ ᱯᱟᱲᱟᱜᱼᱟ, ᱯᱷᱨᱤ ᱛᱮᱜᱮ᱾ ᱛᱚ ᱯᱷᱨᱤ ᱛᱮ ᱟᱯᱮ ᱱᱚᱣᱟ ᱡᱩᱫᱤ ᱵᱮᱱᱟᱣ ᱥᱟᱱᱟᱭᱮᱫ ᱯᱮᱭᱟ, ᱮᱱᱠᱷᱟᱱ ᱠᱚᱢᱮᱱᱴ ᱵᱚᱠᱥ ᱨᱮ ᱠᱚᱢᱮᱱᱴ ᱢᱟ, ᱵᱟᱝᱟ ᱵᱷᱤᱰᱤᱭᱳ ᱵᱮᱱᱟᱣ ᱵᱤᱱ, ᱪᱮᱫ ᱞᱮᱠᱟᱨᱮ ᱟᱞᱮ ᱞᱮ ᱧᱟᱢᱟ ᱢᱮᱱᱛᱮ, ᱵᱮᱱᱟᱣ ᱦᱚᱪᱚᱭᱟᱞᱮ ᱢᱮᱱᱛᱮ᱾ ᱮᱱᱠᱷᱟᱱ ᱟᱹᱞᱤᱧ ᱟᱯᱮ ᱞᱤᱧ ᱵᱮᱱᱟᱣ ᱟᱯᱮᱭᱟ, ᱟᱯᱮ ᱦᱮᱡ ᱟᱯᱮᱭᱟ ᱱᱚᱝᱠᱟᱱᱟᱜ ᱢᱤᱫᱴᱤᱡ, ᱟᱨ ᱟᱯᱮ ᱟᱨᱟᱢ ᱥᱮ ᱵᱤᱡᱽᱱᱮᱥ ᱫᱟᱲᱮᱭᱟᱜ ᱯᱮ, ᱠᱳᱱᱳ ᱚᱱᱠᱟ ᱯᱨᱚᱵᱞᱮᱢ ᱵᱟᱹᱪᱩᱜ ᱟᱹᱱᱤᱡ᱾ ᱡᱩᱫᱤ ᱱᱚᱣᱟ ᱫᱚ ᱦᱩᱭᱱᱟ ᱥᱩᱵᱤᱫᱷᱟ᱾ ᱥᱩᱵᱤᱫᱷᱟ ᱪᱮᱫ ᱞᱟᱹᱭ ᱟᱵᱚᱱᱟ? ᱟᱵᱚ ᱱᱚᱣᱟ ᱡᱩᱫᱤ ᱛᱟᱦᱮᱱᱟ, ᱡᱩᱫᱤ ᱢᱤᱫᱴᱤᱡ ᱦᱚᱲ ᱯᱚᱠᱮᱴ ᱨᱮ ᱛᱟᱭ ᱯᱩᱭᱥᱟᱹ ᱵᱟᱹᱪᱩᱜ ᱟᱹᱱᱤᱡ, ᱮᱱᱠᱷᱟᱱ ᱫᱚ ᱟᱨᱟᱢ ᱥᱮ ᱟᱵᱚ ᱥᱠᱮᱱ ᱠᱟᱛᱮ ᱯᱮᱭᱟᱫ ᱵᱚᱱᱟᱭ᱾ ᱚᱱᱟ ᱦᱩᱭᱱᱟ᱾ ᱟᱯᱮ ᱡᱩᱫᱤ ᱯᱮ ᱠᱷᱚᱡᱚᱜᱼᱟ, ᱟᱹᱞᱤᱧ ᱞᱤᱧ ᱞᱟᱹᱭ ᱟᱯᱮ, ᱟᱯᱮ ᱪᱮᱫ ᱞᱮᱠᱟ ᱯᱮ ᱵᱮᱱᱟᱣ ᱦᱚᱪᱚᱭᱟ ᱢᱮᱱᱛᱮ᱾ ᱛᱚ ᱯᱷᱨᱮᱱᱰ, ᱟᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ ᱟᱨ ᱵᱷᱤᱰᱤᱭᱳ ᱞᱟᱭᱤᱠ ᱛᱚᱨᱟᱭ ᱢᱮ, ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ᱾ ᱛᱚ ᱟᱹᱞᱤᱧ ᱱᱮᱠᱥᱴ ᱵᱷᱤᱰᱤᱭᱳ ᱞᱤᱧ ᱟᱹᱜᱩᱭᱟ ᱡᱮ ᱟᱵᱚ HDFC bank ᱨᱮ ᱮᱠᱟᱣᱩᱱᱴ ᱪᱮᱫ ᱞᱮᱠᱟ ᱨᱮᱵᱚ ᱠᱷᱩᱞᱟᱹᱭᱟ ᱚᱲᱟᱜ ᱨᱮ ᱛᱟᱦᱮᱸ ᱠᱟᱛᱮ, ᱟᱵᱚᱣᱟᱜ ᱮᱱᱰᱨᱚᱭᱮᱰ ᱯᱷᱳᱱ ᱛᱮ ᱟᱨ ᱵᱟᱝᱠᱷᱟᱱ ᱞᱮᱯᱴᱚᱯ ᱛᱮ᱾ ᱛᱚ ᱫᱮᱞᱟ ᱵᱚ ᱦᱤᱡᱩᱜ ᱠᱟᱱ ᱵᱷᱤᱰᱤᱭᱳ ᱞᱟᱹᱜᱤᱫ ᱛᱟᱺᱜᱤ ᱨᱮᱵᱚ ᱛᱟᱦᱮᱱ ᱢᱟ᱾ ᱟᱵᱚ HDFC bank ᱨᱮ ᱟᱵᱚ ᱡᱤᱨᱳ ᱮᱠᱟᱣᱩᱱᱴ ᱪᱮᱫ ᱞᱮᱠᱟ ᱨᱮᱵᱚ ᱠᱷᱩᱞᱟᱹᱭᱟ᱾